ᱜᱟᱛᱮ ᱠᱚ, ᱚᱱᱞᱟᱭᱤᱱ ᱛᱮ ᱠᱟᱹᱣᱰᱤ ᱤᱱᱠᱟᱢ ᱨᱮᱱᱟᱜ ᱟᱨ ᱢᱤᱫᱴᱟᱝ ᱰᱟᱦᱟᱨ ᱫᱚ ᱦᱩᱭᱩᱜ ᱠᱟᱱᱟ ᱥᱟᱨᱵᱷᱤᱥ ᱵᱮᱥ ᱵᱤᱡᱽᱱᱮᱥ, ᱡᱟᱦᱟᱸ ᱫᱚ ᱤᱧ ᱞᱟᱦᱟ ᱛᱮᱦᱚᱧ ᱠᱚᱨᱟᱣ ᱠᱟᱫᱟ ᱟᱨ ᱯᱨᱮᱡᱮᱱᱴ ᱴᱟᱭᱤᱢ ᱨᱮᱦᱚᱸ ᱱᱤᱛᱚᱜ ᱤᱧᱤᱧ ᱠᱚᱨᱟᱣ ᱮᱫᱟ᱾ ᱚᱱᱠᱟᱱ ᱟᱭᱢᱟ ᱵᱤᱡᱽᱱᱮᱥ ᱳᱱᱟᱨ, ᱠᱚᱱᱴᱮᱱᱴ ᱠᱨᱤᱭᱮᱴᱟᱨ ᱢᱮᱱᱟᱜ ᱠᱚᱣᱟ, ᱡᱟᱦᱟᱸᱭ ᱠᱚᱣᱟᱜ ᱫᱚ ᱥᱳᱥᱟᱞ ᱢᱤᱰᱤᱭᱟ ᱨᱮ ᱱᱚᱞᱮᱡᱽ ᱠᱚᱢ ᱜᱮᱛᱟ ᱠᱚᱣᱟ ᱟᱨ ᱵᱟᱝᱠᱷᱟᱱ ᱞᱟᱹᱭ ᱜᱟᱱᱚᱜᱼᱟ ᱠᱟᱹᱴᱤᱡ ᱦᱚᱸ ᱵᱟᱹᱱᱩᱜ ᱛᱟᱠᱚᱣᱟ᱾ ᱚᱱᱠᱟᱱ ᱦᱚᱲ ᱠᱚ ᱯᱟᱸᱡᱟ ᱧᱟᱢ ᱠᱟᱛᱮ ᱩᱱᱠᱩᱣᱟᱜ ᱥᱳᱥᱟᱞ ᱢᱤᱰᱤᱭᱟ ᱯᱮᱡᱽ ᱦᱮᱱᱰᱮᱞ, ᱢᱮᱱᱫᱚ ᱰᱮᱞᱤ ᱵᱮᱥᱤᱥ ᱛᱮ ᱯᱳᱥᱴᱟᱨ ᱵᱮᱱᱟᱣ, ᱥᱟᱶᱛᱮ ᱨᱤᱞᱥ ᱵᱷᱤᱰᱤᱭᱳ ᱵᱮᱱᱟᱣ, ᱥᱟᱶᱛᱮ ᱞᱚᱝ ᱵᱷᱤᱰᱤᱭᱳ ᱵᱮᱱᱟᱣ, ᱤᱵᱷᱮᱱ ᱠᱤ ᱩᱱᱠᱩᱣᱟᱜ ᱯᱨᱚᱰᱟᱠᱴ ᱥᱮᱞ ᱞᱟᱹᱜᱤᱫ ᱯᱷᱮᱥᱵᱩᱠ ᱮᱰ ᱨᱟᱱ ᱠᱚ ᱠᱚᱨᱟᱣ ᱦᱩᱭᱩᱜ ᱛᱟᱯᱮᱭᱟ᱾ ᱟᱨ ᱱᱚᱣᱟ ᱵᱟᱵᱚᱫ ᱛᱮ ᱠᱤᱪᱷᱩᱜᱟᱱ ᱠᱟᱹᱣᱰᱤ ᱦᱚᱸᱠᱚ ᱮᱢᱟᱜᱼᱟ᱾ ᱱᱚᱣᱟ ᱜᱮᱠᱚ ᱢᱮᱛᱟᱜ ᱠᱟᱱᱟ ᱚᱱᱞᱟᱭᱤᱱ ᱛᱮ ᱥᱟᱨᱵᱷᱤᱥ ᱵᱮᱥ ᱵᱤᱡᱽᱱᱮᱥ᱾ ᱢᱮᱱᱠᱷᱟᱱ ᱜᱟᱛᱮ ᱠᱚ, ᱡᱷᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱱᱚᱣᱟ ᱠᱚ ᱵᱤᱡᱽᱱᱮᱥ ᱥᱴᱟᱨᱴ ᱞᱟᱹᱜᱤᱫ ᱫᱚ ᱠᱤᱪᱷᱩᱜᱟᱱ ᱰᱤᱡᱤᱴᱟᱞ ᱥᱠᱤᱞ ᱨᱮᱱᱟᱜ ᱱᱚᱞᱮᱡᱽ ᱛᱟᱦᱮᱱ ᱫᱚ ᱟᱹᱰᱤ ᱜᱮ ᱞᱟᱹᱠᱛᱤᱭᱟ᱾ ᱚᱱᱟ ᱠᱚᱫᱚ ᱦᱩᱭᱩᱜ ᱠᱟᱱᱟ video editing, graphic designing, AI video creation, mail writing, script writing, voice editing, Facebook ad, ᱮᱢᱟᱱ ᱮᱢᱟᱱ ᱠᱚ᱾ ᱡᱟᱦᱟᱸᱭ ᱠᱚᱣᱟᱜ ᱱᱚᱣᱟ ᱥᱠᱤᱞ ᱠᱚ ᱢᱮᱱᱟᱜ ᱛᱟᱯᱮᱭᱟ, ᱟᱹᱰᱤ ᱱᱟᱯᱟᱭ, ᱟᱯᱮ ᱫᱚ ᱠᱟᱹᱢᱤ ᱠᱚᱯᱮ ᱥᱴᱟᱨᱴ ᱫᱟᱲᱮᱭᱟᱜᱼᱟ᱾ ᱟᱨ ᱡᱟᱦᱟᱸᱭ ᱠᱚᱣᱟᱜ ᱵᱟᱹᱱᱩᱜ ᱛᱟᱯᱮᱭᱟ, ᱟᱯᱮ ᱫᱚ ᱤᱭᱩᱴᱤᱭᱩᱵ ᱟᱨ ᱵᱟᱝᱠᱷᱟᱱ ᱠᱤᱪᱷᱩᱜᱟᱱ ᱯᱮᱰ ᱠᱳᱨᱥ ᱦᱟᱛᱟᱣ ᱠᱟᱛᱮ ᱦᱚᱸᱯᱮ ᱥᱮᱬᱟ ᱫᱟᱲᱮᱭᱟᱜᱼᱟ᱾ ᱟᱨ ᱵᱟᱝᱠᱷᱟᱱ ᱟᱞᱮᱭᱟᱜ ᱚᱞ ᱤᱛᱩᱱ ᱢᱮᱜᱟ ᱯᱨᱚᱡᱮᱠᱴ ᱨᱮᱦᱚᱸ ᱯᱮ ᱡᱚᱭᱮᱱ ᱫᱟᱲᱮᱭᱟᱜᱼᱟ᱾ ᱡᱟᱦᱟᱸ ᱠᱚᱧ ᱞᱟᱹᱭ ᱠᱮᱫᱟ, ᱚᱱᱟ ᱠᱚ ᱥᱟᱶᱛᱮ ᱟᱨᱚ ᱟᱭᱢᱟ ᱰᱤᱡᱤᱴᱟᱞ ᱥᱠᱤᱞ ᱞᱮ ᱥᱮᱬᱟ ᱟᱠᱚ ᱠᱟᱱᱟ᱾ ᱩᱭᱤᱠᱞᱤ 2 ᱫᱤᱱ ᱜᱩᱜᱚᱞ ᱢᱤᱴ ᱨᱮ ᱞᱟᱭᱤᱵᱷ ᱠᱞᱟᱥ ᱛᱟᱞᱟᱛᱮ ᱥᱴᱮᱯ ᱵᱟᱭ ᱥᱴᱮᱯ ᱟᱵᱚᱣᱟᱜ ᱟᱭᱳ ᱟᱲᱟᱝ ᱥᱟᱱᱛᱟᱞᱤ ᱛᱮ ᱥᱟᱱᱟᱢᱟᱜ ᱞᱮ ᱥᱮᱬᱟ ᱟᱠᱚ ᱠᱟᱱᱟ᱾ ᱜᱟᱛᱮ ᱠᱚ, ᱱᱚᱣᱟ ᱠᱳᱨᱥ ᱨᱮᱱᱟᱜ ᱰᱤᱭᱩᱨᱮᱥᱚᱱ ᱫᱚ 6 ᱢᱟᱱᱛᱷ, ᱢᱮᱱᱠᱷᱟᱱ ᱞᱟᱭᱤᱯᱷ ᱴᱟᱭᱤᱢ ᱠᱞᱟᱥ ᱨᱮᱱᱟᱜ ᱮᱠᱥᱮᱥ ᱯᱮ ᱧᱟᱢᱟ᱾ ᱢᱮᱱᱫᱚ ᱡᱟᱦᱟᱸ ᱛᱤᱥ ᱜᱮ ᱢᱚᱱᱮᱭᱟᱯᱮ ᱩᱱᱜᱮ ᱠᱞᱟᱥ ᱯᱮ ᱡᱚᱭᱮᱱ ᱫᱟᱲᱮᱭᱟᱜᱼᱟ᱾ ᱱᱚᱝᱠᱟ ᱫᱚ ᱵᱟᱝ ᱠᱟᱱᱟ ᱡᱮ 6 ᱢᱟᱱᱛᱷ ᱯᱟᱨᱚᱢ ᱠᱟᱱᱟ, ᱠᱞᱟᱥ ᱵᱟᱝ ᱯᱮ ᱡᱚᱭᱮᱱ ᱫᱟᱲᱮᱭᱟᱜᱼᱟ, ᱚᱱᱠᱟ ᱫᱚ ᱵᱟᱝ᱾ 6 ᱢᱟᱱᱛᱷ ᱛᱟᱭᱚᱢ ᱦᱚᱸ ᱟᱯᱮ ᱠᱞᱟᱥ ᱠᱚᱯᱮ ᱮᱴᱮᱱᱰ ᱫᱟᱲᱮᱭᱟᱜᱼᱟ᱾ ᱟᱨ ᱡᱟᱦᱟᱸᱭ ᱠᱚ ᱞᱟᱭᱤᱵᱷ ᱠᱞᱟᱥ ᱵᱟᱝ ᱯᱮ ᱮᱴᱮᱱᱰ ᱫᱟᱲᱮᱭᱟᱜᱼᱟ, ᱩᱱᱠᱩ ᱞᱟᱹᱜᱤᱫ ᱨᱮᱠᱚᱨᱰᱮᱰ ᱠᱞᱟᱥ ᱨᱮᱱᱟᱜ ᱦᱚᱸ ᱵᱮᱵᱚᱥᱛᱷᱟ ᱢᱮᱱᱟᱜ ᱟᱠᱟᱫᱟ᱾ ᱠᱳᱨᱥ ᱨᱮᱱᱟᱜ ᱯᱷᱤ ᱫᱚ ᱚᱱᱞᱤ 4000 ᱥᱩᱢᱩᱝ ᱜᱮ, ᱢᱮᱱᱠᱷᱟᱱ ᱱᱚᱣᱟ ᱫᱚ ᱢᱤᱫ ᱫᱷᱟᱣ ᱛᱮᱫᱚ ᱮᱢ ᱵᱟᱝ ᱦᱩᱭᱩᱜᱼᱟ᱾ ᱯᱳᱭᱞᱳ ᱡᱚᱭᱮᱱᱤᱝ ᱴᱟᱭᱤᱢ 2000 ᱟᱨ ᱠᱞᱟᱥ ᱥᱴᱟᱨᱴ ᱠᱟᱛᱮ 1-2 ᱢᱟᱱᱛᱷ ᱛᱟᱭᱚᱢ ᱵᱟᱹᱠᱤ 2000 ᱫᱚ ᱯᱮᱢᱮᱱᱴ ᱦᱩᱭᱩᱜᱼᱟ᱾ ᱱᱤᱭᱩ ᱵᱮᱪ ᱱᱚᱣᱟ ᱰᱤᱥᱮᱢᱵᱚᱨ 2025 ᱜᱮᱞᱮ ᱥᱴᱟᱨᱴ ᱮᱫᱟ᱾ ᱠᱳᱨᱥ ᱨᱮ ᱡᱚᱭᱮᱱ ᱞᱟᱹᱜᱤᱫ ᱮᱢ ᱟᱠᱟᱱ ᱱᱚᱢᱵᱚᱨ ᱨᱮ ᱠᱚᱞ ᱟᱨ ᱵᱟᱝᱠᱷᱟᱱ ᱦᱳᱣᱟᱴᱥᱮᱯ ᱨᱮ ᱢᱮᱥᱮᱡᱽ ᱛᱟᱵᱚᱱ ᱯᱮ᱾